ᱵᱟᱞᱟ ᱠᱚᱲᱟ ᱟᱨ ᱵᱟᱞᱟ ᱠᱩᱲᱤ ᱡᱚᱦᱟᱨ ᱮᱫᱟ ᱠᱤᱱ ᱥᱟᱛᱮ ᱟᱛᱮ᱾ ᱫᱮᱵᱚᱱ ᱟᱸᱡᱚᱢ ᱫᱮᱵᱚᱱ ᱟᱛᱮᱱ ᱵᱤᱱᱛᱤ ᱛᱷᱩᱛᱤ ᱠᱟᱹᱦᱱᱤ ᱟᱛᱮ᱾ ᱵᱟᱞᱟ ᱠᱚᱲᱟ ᱟᱨ ᱵᱟᱞᱟ ᱠᱩᱲᱤ ᱡᱚᱦᱟᱨ ᱮᱫᱟ ᱠᱤᱱ ᱥᱟᱛᱮ ᱟᱛᱮ᱾ ᱱᱚᱣᱟ ᱠᱟᱛᱷᱟ ᱫᱚ ᱥᱮᱫᱟᱭ ᱨᱮᱭᱟᱜ ᱠᱟᱱᱟ᱾ ᱢᱤᱫ ᱟᱹᱛᱩ ᱨᱮᱱ ᱢᱤᱫᱴᱟᱝ ᱠᱚᱲᱟᱭ ᱛᱟᱦᱮᱸ ᱠᱟᱱᱟᱭ᱾ ᱩᱱᱤ ᱫᱚ ᱥᱟᱺᱜᱤᱧ ᱫᱤᱥᱚᱢ ᱠᱩᱲᱤ ᱥᱟᱶ ᱮ ᱡᱩᱨᱤ ᱡᱚᱛᱟ ᱞᱮᱱᱟᱭ᱾ ᱦᱮᱣ ᱦᱚᱵᱚᱨ ᱵᱟᱝᱛᱮ ᱠᱟᱛᱷᱟ ᱠᱚ ᱛᱟᱹᱠᱤᱱ ᱵᱟᱝ ᱜᱟᱯᱟᱱ ᱞᱮᱱᱟ᱾ ᱠᱩᱲᱤ ᱦᱚᱸᱭ ᱢᱮᱱ ᱠᱮᱫᱟᱭ, "ᱵᱟᱢ ᱠᱩᱥᱤᱭᱟᱹᱧ ᱠᱟᱱᱟ᱾" ᱟᱯᱟ ᱵᱟᱨᱮ ᱦᱚᱛᱮ ᱛᱮᱠᱚ ᱵᱟᱯᱟᱜ ᱪᱷᱟᱰᱟ ᱠᱟᱜ ᱠᱤᱱᱟ᱾ ᱠᱩᱲᱤ ᱦᱚᱸᱭ ᱢᱮᱱ ᱠᱮᱫᱟᱭ, "ᱪᱟᱞᱟᱜ ᱠᱟᱹᱱᱟᱹᱧ ᱛᱮᱦᱮᱧ ᱠᱷᱚᱱ ᱫᱚ, ᱟᱢᱟᱜ ᱪᱮᱞᱟᱝ ᱪᱩᱞᱦᱟᱹ ᱛᱤᱥ ᱦᱚᱸ ᱵᱟᱹᱧ ᱡᱚᱴᱮᱫ ᱛᱟᱢᱟ᱾" ᱤᱱᱟᱹ ᱛᱟᱭᱚᱢ ᱩᱱᱤ ᱠᱩᱲᱤ ᱦᱚᱸᱭ ᱮᱴᱟᱜ ᱨᱮᱭᱮ ᱡᱟᱶᱟᱭᱮᱱᱟᱭ᱾ ᱚᱸᱰᱮ ᱫᱚ ᱠᱷᱩᱥᱤ ᱛᱮᱜᱮᱭᱮ ᱜᱤᱫᱟᱹᱨ ᱯᱤᱫᱟᱹᱨ ᱟᱱᱟᱭ᱾ ᱤᱱᱠᱟᱹ ᱜᱮ ᱠᱚᱲᱟ ᱦᱚᱸ ᱮᱴᱟᱜ ᱨᱮᱭᱮ ᱵᱟᱯᱞᱟᱭᱮᱱᱟᱭ᱾ ᱩᱱᱤ ᱦᱚᱸ ᱨᱟᱹᱥᱠᱟᱹ ᱜᱮᱭᱮ ᱜᱤᱫᱟᱹᱨ ᱯᱤᱫᱟᱹᱨ ᱟᱱᱟᱭ᱾ ᱪᱟᱸᱫᱚ ᱨᱮᱭᱟᱜ ᱞᱤᱞᱟᱹ ᱜᱚᱞᱟ ᱠᱟᱱᱟ᱾ ᱥᱮᱨᱢᱟ ᱥᱟᱭ ᱯᱟᱨᱚᱢ ᱤᱫᱤᱭᱮᱱᱟ᱾ ᱩᱱᱠᱤᱱ ᱨᱮᱱ ᱠᱩᱲᱤ ᱠᱚᱲᱟ ᱦᱚᱸᱠᱤᱱ ᱦᱟᱨᱟ ᱡᱩᱣᱟᱹᱱ ᱮᱱᱟ᱾ ᱦᱟᱴ ᱵᱟᱡᱟᱨ ᱯᱟᱛᱟ ᱪᱷᱟᱛᱟ ᱨᱟᱹᱥᱠᱟᱹ ᱢᱚᱱᱮ ᱡᱩᱣᱟᱹᱱ ᱩᱢᱮᱨ ᱚᱠᱛᱚ ᱨᱮᱠᱤᱱ ᱢᱤᱞᱚᱱ ᱢᱮᱥᱟᱭᱮᱱᱟ᱾ ᱥᱮᱫᱟᱭ ᱠᱷᱚᱱ ᱜᱮ ᱥᱟᱶᱛᱟ ᱨᱮᱢᱟ ᱠᱚᱸᱰᱮᱞ ᱧᱟᱯᱟᱢ ᱵᱟᱯᱞᱟ ᱛᱟᱵᱚ ᱢᱮᱱᱟᱜ᱾ ᱪᱟᱸᱫᱚ ᱨᱮᱭᱟᱜ ᱞᱤᱠᱷᱚᱱ ᱞᱤᱞᱟᱹ ᱩᱱᱠᱤᱱ ᱦᱚᱸᱠᱤᱱ ᱜᱩᱲᱫᱷᱟᱹᱣ ᱧᱟᱯᱟᱢ ᱵᱟᱯᱞᱟᱭᱮᱱᱟ᱾ ᱦᱚᱯᱚᱱ ᱮᱨᱟ ᱚᱲᱟᱜ ᱢᱟᱛᱚ ᱦᱤᱨᱤ ᱦᱤᱯᱤᱨᱤ ᱪᱟᱞᱟᱜ ᱦᱩᱭᱩᱜ ᱜᱮᱭᱟ᱾ ᱠᱩᱲᱤ ᱮᱸᱜᱟᱛ ᱦᱮᱡ ᱠᱟᱛᱮ ᱧᱮᱞ ᱩᱛᱟᱹᱨ ᱟᱱᱟᱭ, "ᱱᱚᱣᱟ ᱚᱲᱟᱜ ᱨᱮᱢᱟ ᱤᱧ ᱦᱚᱸᱛᱚ ᱥᱚᱝᱥᱟᱨ ᱠᱟᱛᱮ ᱵᱟᱹᱧ ᱛᱟᱦᱮᱸ ᱞᱮᱱᱟ᱾ ᱟᱨᱦᱚᱸ ᱪᱟᱞᱟᱜ ᱚᱠᱛᱚᱧ ᱞᱟᱹᱭ ᱦᱚᱴᱚ ᱞᱮᱫᱼᱟ, ᱱᱚᱣᱟ ᱚᱲᱟᱜ ᱨᱮᱭᱟᱜ ᱪᱮᱞᱟᱝ ᱪᱩᱞᱦᱟᱹ ᱫᱚ ᱛᱤᱥ ᱦᱚᱸ ᱵᱟᱭ ᱡᱚᱴᱮᱫ᱾ ᱦᱟᱭ ᱨᱮ ᱥᱤᱨᱡᱚᱱᱤᱭᱟᱹ ᱪᱚᱴ ᱪᱟᱸᱫᱚ, ᱦᱚᱯᱚᱱ ᱮᱨᱟᱭ ᱫᱚ ᱟᱨᱦᱚᱸ ᱱᱚᱣᱟ ᱚᱲᱟᱜ ᱨᱮᱜᱮ᱾" ᱱᱩᱠᱤᱱ ᱛᱟᱞᱟ ᱥᱤᱵᱤᱞ ᱥᱟᱹᱜᱟᱹᱭ ᱵᱟᱭ ᱥᱟᱵᱟᱜ ᱛᱟᱹᱠᱤᱱ᱾ ᱞᱟᱡᱟᱣ ᱯᱟᱲᱟᱣ ᱠᱟᱛᱷᱟ ᱛᱟᱦᱮᱸᱭᱮᱱᱟ, ᱯᱟᱹᱦᱤᱞ ᱡᱟᱶᱟᱭ ᱜᱮᱭᱮ ᱵᱟᱞᱟᱭᱮᱱᱟᱭ᱾ ᱚᱱᱟ ᱛᱮᱜᱮ ᱦᱤᱨᱤ ᱦᱤᱯᱤᱨᱤ ᱦᱤᱡᱩᱜ ᱥᱮᱱᱚᱜ ᱨᱮᱢᱟ ᱯᱟᱹᱦᱤᱞ ᱠᱟᱛᱷᱟ ᱜᱮ ᱜᱟᱱᱟᱰᱮ ᱥᱤᱢᱟᱹᱭᱮᱱᱟ᱾ ᱮᱱᱠᱷᱟᱱ ᱵᱟᱞᱟ ᱠᱩᱲᱤ ᱢᱟ ᱵᱟᱞᱟ ᱠᱚᱲᱟ ᱴᱷᱮᱱ ᱯᱟᱹᱦᱤᱞ ᱠᱟᱛᱷᱟ ᱢᱟᱛᱚ ᱢᱟᱱᱟᱣ ᱜᱮ ᱦᱩᱭᱩᱜ᱾ ᱚᱱᱟ ᱛᱮᱜᱮ ᱵᱟᱞᱟ ᱠᱩᱲᱤ ᱵᱟᱞᱟ ᱠᱚᱲᱟ ᱴᱷᱮᱱ ᱫᱚ ᱥᱟᱺᱜᱤᱧ ᱠᱷᱚᱱ ᱜᱮ ᱨᱟᱹᱜᱤ ᱟᱹᱲᱤᱥ ᱧᱚᱜ ᱛᱮ ᱢᱮᱫᱦᱟ ᱩᱠᱩ ᱠᱟᱛᱮ ᱠᱚᱪᱮ ᱠᱚᱪᱮ ᱥᱟᱛᱮ ᱟᱛᱮ ᱠᱤᱱ ᱡᱚᱦᱟᱨ ᱡᱚᱱᱚᱜᱼᱟ᱾ ᱮᱱᱠᱷᱟᱱ ᱢᱟ ᱱᱚᱣᱟ ᱠᱟᱛᱷᱟ ᱟᱹᱛᱩ ᱢᱟᱹᱡᱷᱤ ᱢᱚᱬᱮ ᱦᱚᱲ ᱠᱚ ᱵᱟᱲᱟᱭ ᱧᱟᱢ ᱠᱮᱫᱟ᱾ ᱩᱱ ᱠᱷᱚᱱ ᱜᱮ ᱟᱵᱚ ᱥᱟᱶᱛᱟ ᱨᱮᱫᱚ ᱡᱟᱭᱡᱩᱜᱽ ᱱᱚᱝᱠᱟ ᱜᱮ ᱥᱟᱺᱜᱤᱧ ᱠᱷᱚᱱ ᱜᱮ ᱟᱨ ᱠᱚᱪᱮ ᱠᱚᱪᱮ ᱥᱟᱛᱮ ᱟᱛᱮ ᱜᱮ ᱵᱟᱞᱟ ᱠᱚᱲᱟ ᱟᱨ ᱵᱟᱞᱟ ᱠᱩᱲᱤ ᱫᱚᱠᱚ ᱡᱚᱦᱟᱨ ᱡᱚᱱᱚᱜ ᱢᱟ ᱢᱮᱱᱛᱮ ᱟᱵᱚ ᱥᱟᱶᱛᱟ ᱨᱮᱫᱚ ᱡᱟᱭᱡᱩᱜᱽ ᱦᱟᱹᱵᱤᱡ ᱥᱮᱨᱣᱟ ᱛᱟᱵᱚ ᱛᱚᱞ ᱫᱚᱦᱚᱭᱮᱱᱟ᱾ ᱟᱨ ᱵᱟᱱᱟᱨ ᱠᱚᱲᱟ ᱵᱟᱞᱟ ᱫᱚᱠᱤᱱ ᱵᱟᱨᱟᱵᱟᱹᱨᱤ ᱥᱚᱢᱟᱱ ᱜᱮᱭᱟ᱾ ᱚᱱᱟᱛᱮ ᱩᱱᱠᱤᱱ ᱫᱚ ᱛᱤ ᱛᱤ ᱥᱟᱯᱟᱵ ᱠᱟᱛᱮ ᱠᱤᱱ ᱡᱚᱦᱟᱨ ᱢᱤᱫ ᱜᱮᱭᱟ᱾ ᱢᱟ ᱛᱚᱵᱮ, ᱱᱚᱣᱟ ᱵᱟᱞᱟᱭᱟ ᱨᱮᱭᱟᱜ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱱᱚᱣᱟ ᱠᱟᱹᱦᱱᱤ ᱫᱚ ᱦᱟᱯᱲᱟᱢ ᱠᱚᱴᱷᱮᱱ ᱜᱮ ᱛᱩᱢᱟᱹᱞ ᱧᱟᱢ ᱟᱠᱟᱱᱟ᱾ ᱚᱱᱟᱛᱮ ᱟᱯᱮ ᱴᱷᱮᱱ ᱱᱮᱦᱚᱨ, ᱱᱚᱣᱟ ᱪᱮᱱᱮᱞ ᱨᱮᱭᱟᱜ ᱥᱟᱵᱥᱠᱨᱟᱭᱤᱵ ᱵᱟᱴᱚᱱ ᱴᱩᱰᱟᱹᱜ ᱟᱛᱟᱵᱚᱱ ᱯᱮ, ᱡᱮᱢᱚᱱ ᱡᱚᱛᱚ ᱠᱷᱚᱱ ᱞᱟᱦᱟᱨᱮ ᱯᱮ ᱧᱟᱢᱟ᱾ ᱟᱨ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱠᱟᱛᱮ ᱞᱟᱹᱭᱟᱹᱧ ᱛᱟᱵᱚᱱ ᱯᱮ᱾ ᱟᱨ ᱵᱮᱥ ᱯᱮ ᱵᱩᱡᱷᱟᱹᱣ ᱠᱮᱫᱟ ᱢᱮᱱᱠᱷᱟᱱ ᱜᱟᱛᱮ ᱠᱚ ᱥᱮᱭᱟᱨ ᱟᱠᱚ ᱯᱮ᱾ ᱡᱚᱦᱟᱨ᱾